এই ৱৰ্কশ্বপটোৰ পৰা যি আপোনালোকে এডভান্টেজ পাইছে, যি এতিয়া আমি চাৰ্টিফিকেট ডিষ্ট্ৰিবিউট কৰিব যাম, সেইবিলাক লৈ এইবিলাক খুব ইম্পৰ্টেণ্ট। আগুৱাই আপোনালোকে যেতিয়া ডাঙৰ হয়, আপোনালোকে মিউজিক ফাইন আৰ্টছ কলেজ এতিয়া আমাৰ কোকৰাঝাৰত আছে, যোনটো এতিয়া চৰকাৰী হ'ল, আগতে চৰকাৰী হোৱা নাছিলে। তাতে চাৰ্টিফিকেট পালেও ইমান এটা ষ্টুডেণ্টবিলাকে সুবিধা পোৱা নাই। কলেজ আছে, আপোনালোকে যি আপোনাৰ টেলেণ্ট, নাচ, গান, ঢোল বজোৱা, হাৰমনিয়াম বজোৱা, এইবোৰৰ আৰু বেছি কৰ্চ, আপোনাৰ নাচ, গান, সেইটো দি আপুনি আগুৱাই যাব পাৰে। ᱛᱮᱦᱮᱧ ᱣᱟᱨᱠᱥᱚᱯ ᱨᱮᱭᱟᱜ ᱠᱞᱳᱡᱤᱝ ᱥᱮᱨᱮᱢᱚᱱᱤ, ᱛᱚ ᱱᱚᱣᱟ ᱨᱮ ᱪᱮᱫ ᱮᱢ ᱢᱮᱱ ᱠᱮᱭᱟ ᱜᱚᱢᱠᱮ? ᱛᱮᱦᱮᱧ ᱟᱹᱰᱤ ᱡᱚᱦᱟᱨ ᱟᱨ ᱥᱟᱨᱦᱟᱣ ᱟᱥᱟᱢ ᱯᱷᱳᱠᱟᱥ ᱟᱨ ᱴᱨᱟᱭᱤᱵᱽ ᱴᱤᱵᱷᱤ ᱨᱮᱱ, ᱡᱮ ᱛᱤᱦᱤᱧ ᱟᱞᱮᱭᱟᱜ ᱱᱚᱰᱮ ᱫᱚᱠᱠᱷᱤᱱ ᱫᱚᱵᱨᱟᱜᱟᱸᱣ ᱨᱮ ᱚᱠᱟᱴᱟᱜ ᱫᱚ ᱠᱞᱳᱡᱤᱝ ᱥᱮᱨᱮᱢᱚᱱᱤ ᱛᱟᱦᱮᱸ ᱠᱟᱱ ᱯᱷᱳᱠ ᱰᱮᱱᱥ, ᱥᱟᱱᱛᱟᱞᱤ ᱯᱷᱳᱠ ᱰᱮᱱᱥ ᱨᱮᱭᱟᱜ᱾ ᱟᱨ ᱱᱚᱣᱟ ᱨᱮ ᱫᱚ ᱚᱠᱟ ᱟᱞᱮ ᱵᱤᱴᱤᱟᱨ ᱨᱮᱱ ᱡᱚᱭᱮᱱᱴ ᱰᱟᱭᱨᱮᱠᱴᱚᱨ ᱢᱮᱰᱟᱢᱮ ᱦᱮᱡ ᱞᱮᱱᱟ, ᱟᱨ ᱩᱱᱤ ᱜᱮ ᱚᱠᱚᱭ ᱠᱚ ᱯᱟᱨᱴᱤᱥᱤᱯᱮᱱᱴ ᱠᱚ ᱛᱟᱦᱮᱸ ᱠᱟᱱ, ᱚᱠᱟ 10 ᱫᱤᱱ ᱯᱨᱳᱜᱨᱟᱢ, 5 ᱛᱟᱹᱨᱤᱠᱷ ᱠᱷᱚᱱ ᱛᱮᱦᱮᱧ 14 ᱛᱟᱹᱨᱤᱠᱷ ᱦᱟᱹᱵᱤᱡ ᱨᱮ, ᱟᱨ ᱩᱱᱠᱩ ᱵᱟᱠᱷᱨᱟ ᱛᱮ ᱚᱠᱟᱴᱟᱜ ᱫᱚ ᱥᱟᱨᱴᱤᱯᱷᱤᱠᱮᱴ, 10 ᱫᱤᱱ ᱣᱟᱨᱠᱥᱚᱯ ᱨᱮᱱᱟᱜ ᱥᱟᱨᱴᱤᱯᱷᱤᱠᱮᱴ ᱮ ᱪᱟᱞᱟᱫ ᱠᱚᱣᱟ᱾ ᱟᱨ ᱱᱚᱣᱟ ᱛᱮᱜᱮ ᱟᱞᱮ ᱫᱚᱞᱮ ᱵᱩᱡᱷᱟᱹᱣ ᱠᱮᱫᱟ ᱥᱮᱞᱮ ᱩᱭᱦᱟᱹᱨ ᱠᱮᱫᱟ ᱡᱮ ᱥᱟᱱᱛᱟᱞ ᱡᱟᱹᱛ ᱨᱮᱭᱟᱜ ᱚᱠᱟᱴᱟᱜ ᱫᱚ ᱴᱨᱮᱰᱤᱥᱚᱱᱟᱞ ᱰᱮᱱᱥ ᱦᱮᱱᱟᱜ ᱛᱟᱵᱚᱱ ᱥᱮ ᱚᱠᱟᱴᱟᱜ ᱠᱟᱞᱪᱟᱨ ᱢᱮᱱᱟᱜ ᱛᱟᱵᱚᱱ, ᱡᱟᱛᱮ ᱱᱚᱣᱟ ᱵᱚᱱ ᱡᱤᱣᱮᱫ ᱫᱚᱦᱚᱭ᱾ ᱟᱨ ᱱᱚᱣᱟ ᱡᱤᱣᱮᱫ ᱫᱚᱦᱚ ᱛᱮᱜᱮ ᱟᱵᱚᱣᱟᱜ ᱯᱚᱨᱤᱪᱚᱭ ᱵᱚ ᱩᱫᱩᱜ ᱫᱟᱲᱮᱭᱟᱜᱼᱟ, ᱟᱨ ᱵᱟᱝᱠᱷᱟᱱ ᱫᱚ ᱟᱥᱛᱮ ᱟᱥᱛᱮ ᱛᱮ ᱟᱵᱚᱣᱟᱜ ᱯᱚᱨᱤᱪᱚᱭ ᱦᱚᱸ ᱟᱫᱚᱜ ᱛᱟᱵᱚᱱᱟ ᱟᱨ ᱟᱵᱚ ᱦᱚᱸᱵᱚᱱ ᱱᱚᱣᱟ ᱟᱥᱟᱢ ᱫᱤᱥᱚᱢ ᱠᱷᱚᱡ ᱵᱚᱱ ᱟᱫ ᱩᱛᱟᱹᱨᱟ᱾ ᱚᱱᱟ ᱠᱟᱨᱚᱱ ᱛᱮ ᱟᱞᱮ ᱠᱩᱨᱩᱢᱩᱴᱩ ᱨᱮ ᱦᱮᱱᱟᱜ ᱞᱮᱭᱟ᱾ ᱥᱟᱱᱛᱟᱞᱤ ᱠᱨᱤᱥᱴᱤ ᱫᱚᱞ ᱫᱚᱠᱠᱷᱤᱱ ᱫᱚᱵᱽᱨᱟ ᱜᱟᱶ ᱨᱮᱱ ᱤᱧ ᱴᱤᱢ ᱢᱮᱱᱮᱡᱟᱨ, ᱢᱤᱫᱴᱮᱡ ᱴᱤᱢ ᱞᱮ ᱵᱮᱱᱟᱣ ᱟᱠᱟᱫᱼᱟ, ᱚᱠᱟᱴᱟᱜ ᱫᱚ ᱡᱟᱹᱛ ᱨᱮᱭᱟᱜ ᱠᱟᱞᱪᱟᱨ ᱰᱮᱱᱥ ᱡᱤᱣᱮᱫ ᱫᱚᱦᱚᱭ ᱞᱟᱹᱜᱤᱫ ᱛᱮ, ᱟᱨ ᱱᱚᱣᱟ ᱡᱟᱛᱮ ᱵᱷᱚᱵᱤᱥᱥᱚᱛ ᱦᱟᱹᱵᱤᱡ ᱦᱚᱸ ᱢᱚᱡᱽ ᱞᱮ ᱪᱟᱞᱟᱣ ᱵᱟᱱᱟᱣ ᱫᱟᱲᱮᱭᱟᱜ ᱟᱨ ᱞᱟᱦᱟ ᱥᱮᱫ ᱞᱮ ᱟᱹᱭᱩᱨ ᱤᱫᱤ ᱫᱟᱲᱮᱭᱟᱜ, ᱱᱚᱣᱟ ᱨᱮᱱᱟᱜ ᱠᱩᱨᱩᱢᱩᱴᱩ ᱤᱧ ᱫᱚᱦᱚᱭᱮᱫᱟ᱾ ᱱᱮᱠᱥᱴ ᱟᱨᱦᱚᱸ ᱚᱠᱟ ᱠᱚᱨᱮ ᱯᱨᱳᱜᱨᱟᱢ ᱠᱚ ᱢᱮᱱᱟᱜ ᱛᱟᱯᱮᱭᱟ? ᱱᱤᱭᱟᱹ ᱛᱟᱭᱚᱢ ᱫᱚ ᱟᱨᱦᱚᱸ ᱯᱨᱳᱜᱨᱟᱢ ᱢᱮᱱᱟᱜ ᱛᱟᱞᱮᱭᱟ᱾ ᱚᱱᱟ ᱫᱚ ᱠᱚᱠᱲᱟᱡᱷᱟᱲ ᱠᱟᱞᱪᱟᱨᱟᱞ ᱵᱷᱚᱵᱚᱱ ᱚᱠᱟᱴᱷᱮᱡ ᱦᱮᱱᱟᱜ, ᱚᱸᱰᱮ ᱢᱤᱫᱴᱮᱡ ᱳᱣᱟᱨᱠᱥᱚᱯ ᱦᱮᱱᱟᱜᱼᱟ ᱦᱟᱸᱜ᱾ ᱟᱨ ᱚᱱᱟ ᱫᱚ 3 ᱫᱤᱱ ᱨᱮᱭᱟᱜ ᱠᱟᱱᱟ᱾ ᱟᱫᱚ ᱰᱮᱴ ᱵᱟᱠᱚ ᱯᱷᱤᱠᱥ ᱠᱟᱜᱼᱟ, ᱢᱮᱱᱠᱷᱟᱱ ᱚᱸᱰᱮ ᱟᱞᱮ ᱦᱚᱸᱞᱮ ᱯᱟᱨᱴᱤᱥᱤᱯᱮᱴᱟ᱾ ᱟᱨ ᱡᱟᱛᱮ ᱚᱸᱰᱮ ᱠᱷᱚᱡ ᱦᱚᱸ ᱢᱚᱡᱽ ᱢᱚᱡᱽ ᱵᱚᱠᱛᱟ ᱠᱚ ᱦᱤᱡᱩᱜᱼᱟ, ᱜᱩᱣᱟᱦᱟᱴᱤ ᱨᱮᱱ ᱦᱚᱸ, ᱥᱮᱱᱴᱨᱟᱞ ᱨᱮᱱ ᱦᱚᱸ, ᱟᱨ ᱚᱱᱟ ᱩᱱᱠᱩ ᱴᱷᱮᱡ ᱠᱷᱚᱡ ᱢᱚᱡᱽ ᱥᱚᱞᱦᱟ ᱞᱮ ᱦᱟᱛᱟᱣ ᱡᱚᱝ ᱡᱮᱢᱚᱱ᱾ ᱱᱚᱣᱟ 10 ᱫᱤᱱ ᱳᱣᱟᱨᱠᱥᱚᱯ ᱨᱮ ᱪᱮᱫ ᱠᱚ ᱪᱮᱫ ᱠᱚ ᱰᱮᱱᱥ ᱠᱚ ᱪᱮᱫ ᱠᱮᱫᱟ ᱱᱩᱠᱩ ᱛᱤᱨᱞᱟᱹ ᱠᱚ? ᱰᱮᱱᱥ ᱫᱚ ᱱᱚᱰᱮ ᱢᱮᱱ ᱠᱟᱭᱛᱮ ᱟᱞᱮ ᱱᱚᱰᱮ ᱫᱚᱝ ᱮᱱᱮᱡ, ᱞᱟᱜᱽᱲᱮ, ᱫᱩᱨᱩᱢᱡᱟᱜ, ᱤᱱᱟᱹ ᱠᱟᱛᱮ ᱫᱟᱸᱥᱟᱭ, ᱱᱚᱣᱟ ᱠᱚ ᱞᱮ ᱪᱮᱫ ᱠᱮᱫᱟ ᱥᱮ ᱞᱮ ᱛᱮᱦᱮᱧ ᱦᱚᱸᱞᱮ ᱩᱫᱩᱜ ᱟᱫ ᱠᱚᱣᱟ ᱱᱚᱰᱮ ᱵᱚᱞᱮ ᱫᱟᱸᱥᱟᱭ ᱢᱤᱫᱴᱮᱡ ᱟᱵᱚ ᱟᱹᱰᱤ ᱞᱟᱹᱴᱩ ᱯᱚᱨᱚᱵᱽ ᱨᱮᱭᱟᱜ ᱢᱤᱫᱴᱮᱡ ᱰᱮᱱᱥ ᱠᱟᱱ ᱛᱟᱵᱚᱱᱟ᱾ ᱟᱥᱟᱢ ᱯᱷᱳᱠᱟᱥ᱾